ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱱᱤᱛᱚᱜ ᱫᱚ ᱵᱟᱦᱟ ᱛᱷᱚᱯᱱᱟᱜ ᱮᱢ ᱠᱟᱛᱮ ᱥᱟᱨᱦᱟᱣ ᱠᱚᱣᱟᱭ ᱢᱟᱱ ᱵᱚᱨᱫᱷᱚᱢᱟᱱ 2 ᱨᱮᱱ ᱵᱤᱱᱳᱫ ᱥᱚᱨᱮᱱ ᱜᱚᱢᱠᱮ᱾ ᱯᱤᱨ ᱯᱟᱨᱜᱟᱱᱟ᱾ ᱯᱤᱨ ᱯᱟᱨᱜᱟᱱᱟ᱾ ᱨᱟᱭᱚᱱ 1᱾ ᱨᱟᱭᱚᱱ 1 ᱯᱤᱨ ᱯᱟᱨᱜᱟᱱᱟ ᱵᱤᱱᱳᱫ ᱥᱚᱨᱮᱱ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱱᱤᱛᱚᱜ ᱫᱚ ᱵᱟᱦᱟ ᱛᱷᱚᱯᱱᱟᱜ ᱮᱢ ᱞᱟᱹᱜᱤᱫ ᱱᱮᱦᱚᱨ ᱦᱩᱭᱩᱜ ᱠᱟᱱᱟ ᱱᱚᱣᱟ ᱮᱰᱦᱚᱠ ᱠᱚᱢᱤᱴᱤ ᱨᱮᱱ ᱵᱷᱟᱭᱤᱥ ᱠᱮᱥᱤᱭᱟᱨ ᱵᱷᱚᱠᱛᱚ ᱥᱚᱨᱮᱱ ᱜᱚᱢᱠᱮ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱟᱪᱪᱷᱟ᱾ ᱱᱤᱛᱚᱜ ᱵᱟᱦᱟ ᱛᱷᱚᱯᱱᱟᱜ ᱮᱢ ᱞᱟᱹᱜᱤᱫ ᱱᱮᱦᱚᱨ ᱦᱩᱭᱩᱜ ᱠᱟᱱᱟ᱾ ᱜᱚᱢᱠᱮ, ᱟᱵᱮᱱ ᱧᱩᱛᱩᱢ ᱫᱚ ᱟᱹᱰᱤ ᱫᱩᱠ ᱞᱤᱧ ᱥᱚᱫᱚᱨ ᱮᱫᱟ᱾ ᱜᱚᱢᱠᱮᱭᱟᱜ ᱧᱩᱛᱩᱢ? ᱟᱹᱞᱤᱧᱟᱜ? ᱦᱮᱸ, ᱯᱨᱤᱭᱚ ᱨᱚᱧᱡᱚᱱ ᱢᱟᱱᱰᱤ᱾ ᱯᱨᱤᱭᱚ ᱨᱚᱧᱡᱚᱱ ᱢᱟᱱᱰᱤ᱾ ᱢᱟᱲᱮ ᱦᱚᱲ ᱨᱮᱭᱟᱜ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱫᱤᱥᱚᱢ ᱯᱷᱩᱨᱜᱟᱹᱞ ᱢᱟᱦᱟ ᱥᱟᱨ ᱠᱚ, ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱫᱤᱥᱚᱢ ᱯᱷᱩᱨᱜᱟᱹᱞ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱱᱤᱛᱚᱜ ᱫᱚ ᱵᱟᱦᱟ ᱛᱷᱚᱯᱱᱟᱜ ᱮᱢ ᱥᱟᱨᱦᱟᱣ ᱵᱟᱹᱵᱩ᱾ ᱱᱤᱛᱚᱜ ᱫᱚ ᱵᱟᱦᱟ ᱛᱷᱚᱯᱱᱟᱜ ᱮᱢ ᱪᱟᱞᱟᱜ ᱡᱚᱛᱚ᱾ ᱟᱨ ᱱᱤᱭᱟᱹ ᱛᱟᱭᱚᱢ ᱱᱮᱦᱚᱨ ᱦᱩᱭᱩᱜ ᱠᱟᱱᱟ ᱟᱵᱚ ᱯᱩᱨᱩᱫᱷᱩᱞ ᱢᱤᱫᱴᱟᱝ ᱦᱮᱱᱟᱭᱟ᱾ ᱜᱚᱢᱠᱮ ᱟᱵᱚᱨᱮᱱ ᱢᱮᱱᱟᱭᱟ, ᱡᱟᱦᱟᱸᱭ ᱫᱚ ᱥᱚᱵ ᱥᱚᱢᱚᱭ ᱥᱩᱨ ᱨᱮᱭ ᱛᱟᱦᱮᱱ ᱛᱟᱵᱚᱱᱟ᱾ ᱢᱟ ᱟᱵᱮᱱ ᱦᱚᱸ ᱦᱤᱡᱩᱜ ᱵᱮᱱ᱾ ᱧᱩᱛᱩᱢ ᱞᱟᱹᱭ ᱢᱮ᱾ ᱠᱟᱞᱟ ᱧᱚᱜ ᱜᱮᱭᱟᱭ, ᱠᱟᱞᱟ ᱜᱮᱭᱟᱭ᱾ ᱧᱩᱛᱩᱢ, ᱧᱩᱛᱩᱢ᱾ ᱥᱤᱵᱩ ᱦᱮᱢᱵᱨᱚᱢ᱾ ᱥᱤᱵᱩ ᱦᱮᱢᱵᱨᱚᱢ᱾ ᱥᱤᱵᱩ ᱦᱮᱢᱵᱨᱚᱢ᱾ ᱟᱵᱮᱱ᱾ ᱟᱵᱮᱱ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱛᱮᱦᱮᱧᱟᱜ ᱯᱷᱩᱨᱜᱟᱹᱞ ᱢᱟᱦᱟ ᱢᱟᱱᱟᱣ ᱵᱟᱛᱟᱣ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱛᱮᱦᱮᱧᱟᱜ ᱯᱷᱩᱨᱜᱟᱹᱞ ᱢᱟᱦᱟ ᱢᱟᱱᱟᱣ ᱵᱟᱛᱟᱣ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱱᱤᱛᱚᱜ ᱫᱚ ᱱᱮᱦᱚᱨ ᱦᱩᱭᱩᱜ ᱠᱟᱱᱟ ᱠᱚᱢᱤᱴᱤ ᱨᱮᱱ ᱞᱚᱠᱠᱷᱚᱱ, ᱞᱚᱠᱠᱷᱚᱱ ᱫᱟ᱾ ᱢᱟ, ᱯᱚᱲ, ᱯᱚᱲ, ᱯᱚᱲ᱾ ᱞᱚᱠᱠᱷᱚᱱ ᱦᱟᱸᱥᱫᱟ ᱜᱚᱢᱠᱮ᱾ ᱚᱞᱯᱚ ᱤᱭᱟᱹ ᱠᱟᱛᱮ, ᱦᱮᱸ, ᱡᱮᱢᱚᱱ ᱥᱟᱨᱮᱡ ᱛᱟᱦᱮᱱ ᱢᱟ᱾ ᱦᱮᱸ, ᱚᱞᱯᱚ, ᱚᱞᱯᱚ᱾ ᱦᱮᱸ, ᱦᱮᱸ᱾ ᱟᱪᱪᱷᱟ, ᱱᱚᱰᱮ ᱟᱵᱚ ᱵᱚᱨᱫᱷᱚᱢᱟᱱ ᱡᱮᱞᱟ ᱡᱟᱦᱮᱨ ᱨᱮᱱ ᱯᱟᱨᱟᱱᱤᱠ ᱵᱟᱵᱟ ᱦᱮᱱᱟᱭᱟ᱾ ᱟᱪᱪᱷᱟ᱾ ᱯᱟᱨᱟᱱᱤᱠ ᱵᱟᱵᱟ ᱜᱩᱨᱩ ᱢᱟᱱᱰᱤ᱾ ᱜᱩᱨᱩ ᱢᱟᱱᱰᱤ? ᱜᱩᱨᱩᱯᱚᱫᱚ ᱢᱟᱱᱰᱤ᱾ ᱜᱩᱨᱩᱯᱚᱫᱚ ᱢᱟᱱᱰᱤ, ᱩᱱᱤ ᱵᱟᱦᱟ ᱢᱟᱞᱟ ᱟᱨᱟᱣ ᱞᱟᱹᱜᱤᱫ ᱞᱮ ᱱᱮᱦᱚᱨᱟᱭᱟ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱱᱤᱛᱚᱜ ᱫᱚ ᱟᱵᱚ ᱱᱤᱭᱟᱹ ᱜᱟᱶᱛᱟ ᱨᱮᱱ ᱜᱮ ᱫᱤᱯᱩ ᱦᱮᱢᱵᱨᱚᱢ᱾ ᱦᱮᱢᱵᱨᱚᱢ᱾ ᱫᱤᱯᱩ ᱵᱮᱥᱨᱟ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱦᱟᱨᱮ ᱠᱨᱤᱥᱱᱚ ᱫᱟ, ᱟᱞᱚᱢ ᱫᱮᱨᱤᱭᱟ ᱥᱮ᱾ ᱟᱪᱪᱷᱟ, ᱱᱤᱛᱚᱜ ᱫᱚ ᱨᱟᱢᱞᱟᱞ ᱵᱮᱥᱨᱟ, ᱟᱵᱚ ᱠᱩᱢᱩᱴ ᱨᱮᱱ ᱜᱮ ᱱᱟᱭᱠᱮ ᱵᱟᱵᱟ᱾ ᱮᱰᱦᱚᱠ ᱠᱚᱢᱤᱴᱤ᱾ ᱱᱟᱭᱠᱮ ᱵᱟᱵᱟ ᱠᱟᱱᱟᱭ᱾ ᱵᱚᱨᱫᱷᱚᱢᱟᱱ ᱡᱮᱞᱟ ᱡᱟᱦᱮᱨ ᱱᱟᱭᱠᱮ ᱵᱟᱵᱟ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱟᱪᱪᱷᱟ, ᱱᱤᱛᱚᱜ ᱫᱚ ᱤᱭᱟᱹ ᱯᱤᱲ ᱨᱮᱱ, ᱟᱵᱚ ᱠᱟᱹᱥᱤᱭᱟᱲᱟ ᱯᱤᱲ ᱨᱮᱱ ᱯᱤᱲ ᱯᱟᱨᱜᱟᱱᱟ ᱢᱚᱝᱜᱚᱞ ᱦᱟᱸᱥᱫᱟ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱯᱚᱨ ᱯᱚᱨ ᱟᱫᱚ ᱤᱭᱟᱹ ᱫᱚ᱾ ᱟᱫᱚ ᱯᱚᱨ ᱯᱚᱨ, ᱯᱚᱨ ᱯᱚᱨ ᱤᱫᱤ ᱦᱩᱭᱩᱜᱼᱟ᱾ ᱢᱟ, ᱟᱫᱚ ᱯᱚᱨ ᱯᱚᱨ ᱢᱟ᱾ ᱟᱪᱪᱷᱟ, ᱱᱤᱛᱚᱜ ᱫᱚ ᱟᱵᱚ ᱱᱚᱰᱮ ᱜᱮ ᱦᱮᱱᱟᱭᱟ, ᱰᱤᱯᱷᱮᱱᱥ ᱨᱮ ᱠᱟᱹᱢᱤᱭᱟ, ᱮᱠᱥ ᱰᱤᱯᱷᱮᱱᱥ, ᱦᱚᱭᱛᱳ ᱤᱧ ᱴᱷᱤᱠ ᱤᱧ ᱞᱟᱹᱭ ᱫᱟ ᱥᱮ ᱵᱟᱝ, ᱤᱥᱥᱚᱨ ᱥᱚᱨᱮᱱ ᱜᱚᱢᱠᱮ᱾ ᱟᱹᱵᱤᱱ ᱠᱟᱹᱴᱤᱡ ᱵᱟᱦᱟ ᱢᱟᱞᱟ ᱟᱨᱟᱣ ᱞᱟᱹᱜᱤᱫ᱾ ᱤᱥᱥᱚᱨ ᱴᱩᱰᱩ᱾ ᱤᱥᱥᱚᱨ ᱴᱩᱰᱩ᱾ ᱢᱚᱡᱟ ᱫᱚ ᱵᱟᱝ ᱠᱷᱩᱞᱟᱹᱣ ᱦᱩᱭᱩᱜᱼᱟ᱾ ᱢᱚᱡᱟ ᱫᱚ ᱛᱟᱦᱮᱸ ᱠᱚᱜᱼᱟ᱾ ᱫᱚᱱ ᱤᱭᱟᱹ ᱢᱮᱱᱟᱜᱼᱟ ᱛᱚ᱾ ᱮ ᱠᱨᱤᱥᱱᱚ, ᱟᱢᱟᱜ ᱛᱟᱭᱚᱢ ᱨᱮ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱟᱪᱪᱷᱟ, ᱱᱤᱛᱚᱜ ᱫᱚ ᱵᱟᱦᱟ ᱢᱟᱞᱟ ᱟᱨᱟᱣ ᱞᱟᱹᱜᱤᱫ ᱟᱵᱚ ᱠᱚᱢᱤᱴᱤ ᱨᱮᱱ ᱜᱮ, ᱡᱟᱦᱟᱸᱭ ᱫᱚ ᱴᱨᱟᱥᱴ ᱠᱚᱢᱤᱴᱤ ᱨᱮᱱ ᱢᱤᱫ ᱥᱚᱫᱚᱥᱥᱚ, ᱢᱟᱱᱚᱛᱟᱱ ᱠᱟᱞᱤᱫᱟᱥ ᱢᱩᱨᱢᱩ᱾ ᱠᱟᱞᱤᱫᱟᱥ ᱢᱩᱨᱢᱩ ᱜᱚᱢᱠᱮ, ᱩᱱᱤ ᱵᱟᱦᱟ ᱢᱟᱞᱟ, ᱵᱟᱦᱟ ᱛᱷᱩᱯᱱᱟᱜ ᱪᱟᱞ ᱞᱟᱹᱜᱤᱫ ᱤᱧ ᱱᱮᱦᱚᱨ ᱮᱫᱟ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱟᱪᱪᱷᱟ, ᱱᱤᱛᱚᱜ ᱫᱚ ᱟᱵᱚ ᱵᱚᱨᱫᱷᱚᱢᱟᱱ ᱡᱟᱦᱮᱨ ᱛᱷᱟᱱ ᱮᱰᱦᱚᱠ ᱠᱚᱢᱤᱴᱤ ᱨᱮᱱ ᱯᱨᱮᱥᱤᱰᱮᱱᱴ, ᱵᱷᱟᱭᱤᱥ ᱯᱨᱮᱥᱤᱰᱮᱱᱴ ᱥᱩᱢᱚᱱᱛᱚ ᱢᱩᱨᱢᱩ ᱜᱚᱢᱠᱮ ᱵᱟᱦᱟ ᱢᱟᱞᱟ ᱟᱨᱟᱣ ᱞᱟᱹᱜᱤᱫ ᱪᱟᱞᱟᱜ ᱠᱟᱱᱟ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱮ ᱠᱨᱤᱥᱱᱚ ᱫᱟ, ᱥᱚᱧᱡᱤᱛ᱾ ᱟᱪᱪᱷᱟ, ᱟᱵᱚ ᱵᱚᱨᱫᱷᱚᱢᱟᱱ ᱡᱮᱞᱟ ᱡᱟᱦᱮᱨ ᱨᱮᱱ ᱜᱚᱰᱮᱛ ᱵᱟᱵᱟ, ᱡᱳᱨ, ᱡᱳᱨ ᱛᱮ ᱨᱚᱲ᱾ ᱱᱩᱭ ᱡᱟᱦᱟᱸᱭ ᱥᱚᱧᱡᱤᱛ ᱢᱩᱨᱢᱩ, ᱩᱱᱤ ᱱᱤᱛᱚᱜ ᱫᱚ ᱵᱟᱦᱟ ᱢᱟᱞᱟᱭ ᱟᱨᱟᱣ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱨᱟᱢᱞᱟᱞ᱾ ᱡᱚᱜᱽ ᱢᱟᱹᱡᱷᱤ ᱟᱵᱚᱨᱮᱱ ᱵᱚᱨᱫᱷᱚᱢᱟᱱ ᱡᱮᱞᱟ ᱡᱟᱦᱮᱨ ᱨᱮᱱ ᱥᱳᱢᱞᱟᱞ ᱵᱮᱥᱨᱟ, ᱩᱱᱤ ᱵᱟᱦᱟ ᱢᱟᱞᱟ ᱟᱨᱟᱣ ᱞᱟᱹᱜᱤᱫ ᱞᱮ ᱱᱮᱦᱚᱨᱟᱭ ᱠᱟᱱᱟ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱫᱩᱞᱟᱹᱲ, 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 ᱫᱩᱞᱟᱹᱲ᱾ ᱟᱵᱚ ᱞᱟᱹᱜᱤᱫ ᱱᱮᱦᱚᱨ ᱦᱩᱭᱩᱜ ᱠᱟᱱᱟ᱾ ᱫᱩᱞᱟᱹᱲᱤᱭᱟᱹ᱾ ᱟᱵᱚ ᱮᱰᱦᱚᱠ ᱠᱚᱢᱤᱴᱤ ᱨᱮᱱ ᱥᱚᱫᱚᱥᱥᱚ ᱠᱨᱤᱥᱱᱚ ᱥᱚᱨᱮᱱ ᱜᱚᱢᱠᱮ᱾ ᱦᱮᱸ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱡᱤᱛᱮᱱ ᱵᱟᱹᱵᱩ᱾ ᱡᱤᱛᱮᱱ ᱵᱟᱹᱵᱩ, ᱡᱤᱛᱮᱱ ᱵᱟᱹᱵᱩ᱾ ᱴᱷᱤᱠ ᱟᱪᱷᱮ᱾ ᱩᱱᱤ ᱮᱢ ᱠᱮᱫᱟ᱾ ᱮᱢ ᱠᱮᱫᱟ᱾ ᱫᱩᱞᱟᱹᱲᱤᱭᱟᱹ, ᱫᱩᱞᱟᱹᱲ᱾ ᱢᱟ᱾ ᱠᱚᱢᱤᱴᱤ ᱨᱮᱱ ᱥᱚᱫᱚᱥᱥᱚ ᱫᱩᱞᱟᱹᱲ ᱢᱟᱱᱰᱤ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱷᱟᱨᱚᱛ ᱢᱟᱛᱟ ᱠᱤ ᱡᱚᱭ᱾ ᱵᱷᱟᱨᱚᱛ ᱢᱟᱛᱟ ᱠᱤ ᱡᱚᱭ᱾ ᱢᱟ, ᱟᱯᱮ ᱜᱮ ᱞᱟᱹᱭ ᱯᱮ ᱡᱮ ᱢᱟᱥᱴᱟᱨ᱾ ᱢᱟ ᱠᱟᱹᱴᱤᱡ ᱵᱟᱠᱷᱮᱲᱟᱜ ᱢᱮ᱾ ᱟᱪᱪᱷᱟ, ᱱᱤᱛᱚᱜ ᱫᱚ ᱟᱵᱚᱣᱟᱜ ᱯᱷᱩᱨᱜᱟᱹᱞ ᱢᱟᱦᱟ ᱪᱮᱫᱟᱜ ᱵᱚᱱ ᱢᱟᱱᱟᱣ ᱵᱟᱛᱟᱣ ᱮᱫᱟ, ᱪᱮᱫᱟᱜ 15ᱭ ᱟᱜᱚᱥᱴ? ᱡᱟᱦᱟᱸᱭ ᱠᱚ ᱵᱟᱯᱮ ᱮᱢ ᱠᱟᱜ ᱯᱮ ᱮᱢ᱾ ᱱᱚᱜᱼᱚᱭ, ᱟᱪᱪᱷᱟ, ᱡᱟᱦᱟᱸᱭ ᱠᱚ ᱵᱟᱹᱠᱤ ᱦᱮᱱᱟᱜ ᱯᱮᱭᱟ ᱠᱤ? ᱵᱟᱝ, ᱵᱟᱝ᱾ ᱵᱟᱹᱵᱩ ᱜᱤᱫᱽᱨᱟᱹ᱾ ᱟᱪᱪᱷᱟ, ᱵᱟᱹᱵᱩ, ᱵᱟᱹᱵᱩ᱾ ᱮᱢ ᱢᱮ᱾ ᱦᱮᱸ᱾ ᱡᱟ᱾ ᱡᱟ᱾ ᱡᱩᱛᱟᱹ ᱠᱷᱩᱞᱟ᱾ ᱡᱩᱛᱟᱹ ᱠᱷᱳᱞ᱾ ᱠᱷᱳᱞ ᱫᱮ᱾ ᱡᱟ᱾ ᱡᱟ᱾ ᱡᱟ, ᱡᱟ᱾ ᱯᱨᱚᱱᱟᱢ ᱠᱚᱨ᱾ ᱯᱨᱚᱱᱟᱢ ᱠᱚᱨ᱾ ᱥᱮᱴᱮᱨ ᱟᱠᱟᱱ